ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱢᱟᱫᱽᱫᱷᱚᱢ ᱛᱮᱫᱚ ᱠᱤᱪᱷᱩ ᱥᱚᱪᱮᱛᱚᱱ ᱠᱨᱤᱭᱮᱴ ᱥᱟᱱᱟᱧ ᱠᱟᱱᱟ, ᱢᱮᱱᱫᱚ ᱦᱩᱭ ᱫᱟᱲᱮᱭᱟᱜᱼᱟ ᱠᱤᱪᱷᱩ ᱜᱟᱱ ᱦᱚᱲᱟᱜ ᱡᱤᱣᱤ ᱵᱟᱧᱪᱟᱣ ᱫᱟᱲᱮᱭᱟᱜᱼᱟ᱾ ᱢᱟᱱᱮ ᱱᱚᱣᱟ ᱵᱷᱤᱰᱤᱭᱳ ᱧᱮᱞ ᱛᱟᱭᱚᱢ ᱦᱩᱭ ᱫᱟᱲᱮᱭᱟᱜᱼᱟ ᱠᱤᱪᱷᱩ ᱜᱟᱱ ᱦᱚᱲᱟᱜ ᱩᱭᱦᱟᱹᱨ ᱵᱷᱟᱵᱽᱱᱟ ᱟᱨ ᱵᱟᱝ ᱪᱤᱱᱛᱟᱹ ᱫᱷᱟᱨᱟ ᱵᱚᱫᱚᱞ ᱫᱟᱲᱮᱭᱟᱜᱼᱟ᱾ ᱡᱩᱫᱤ ᱵᱚᱫᱚᱞ ᱥᱟᱱᱟ ᱵᱚᱱ ᱠᱷᱟᱱ, ᱟᱨ ᱡᱩᱫᱤ ᱵᱟᱝ ᱵᱚᱫᱚᱞ ᱥᱟᱱᱟ ᱵᱚᱱᱟ, ᱛᱚᱵᱮ ᱫᱚ ᱵᱟᱭ ᱵᱚᱫᱚᱞᱟ᱾ ᱟᱫᱚ ᱚᱠᱚᱭ ᱠᱚ ᱦᱟᱸᱜ ᱧᱩ ᱚᱠᱛᱚ ᱨᱮᱠᱚ ᱧᱮᱞ ᱠᱷᱟᱱ ᱢᱟ, ᱩᱱᱠᱩ ᱢᱟ ᱦᱟᱸᱜ ᱤᱱᱠᱟᱹ ᱜᱮᱠᱚ ᱵᱩᱡᱷᱟᱹᱣᱟ, ᱪᱮᱫ ᱦᱚᱸ ᱯᱷᱚᱨᱚᱠ ᱵᱟᱝᱟ᱾ ᱟᱨ ᱚᱠᱚᱭ ᱠᱚ ᱱᱤᱥᱟᱹ ᱪᱟᱵᱟᱭᱮᱱ ᱯᱚᱨᱮ ᱟᱨ ᱵᱟᱝ ᱥᱚᱛᱮ ᱚᱠᱛᱚ ᱨᱮ ᱛᱤᱱ ᱡᱚᱠᱷᱟᱜ ᱨᱤᱛᱟᱹ ᱠᱚ ᱛᱟᱦᱮᱱᱟ, ᱤᱱᱟᱹ ᱚᱠᱛᱚ ᱨᱮ ᱡᱩᱫᱤ ᱱᱚᱣᱟ ᱵᱷᱤᱰᱤᱭᱳ ᱠᱚᱠᱚ ᱧᱮᱞᱟ, ᱦᱩᱭ ᱫᱟᱲᱮᱭᱟᱜᱼᱟ ᱱᱟᱥᱮᱱᱟᱜ ᱩᱱᱠᱩ ᱢᱚᱱᱮ ᱵᱷᱤᱛᱤᱨ ᱨᱮ ᱱᱟᱥᱮᱱᱟᱜ ᱵᱚᱫᱚᱞ ᱦᱮᱡ ᱫᱟᱲᱮᱭᱟᱜᱼᱟ᱾ ᱤᱧᱟᱹᱜ ᱟᱥᱟ ᱢᱮᱱᱟᱜᱼᱟ, ᱜᱮᱨᱮᱱᱴᱤ ᱢᱮᱱᱟᱜ ᱠᱟᱜᱼᱟ, ᱡᱩᱫᱤ ᱱᱚᱣᱟ ᱵᱷᱤᱰᱤᱭᱳ ᱠᱚ ᱧᱮᱞ ᱯᱩᱨᱟᱹᱣᱟ ᱢᱚᱱᱮ ᱮᱢ ᱠᱟᱛᱮᱫ, ᱚᱱᱠᱟ ᱪᱮᱛᱟᱱ ᱪᱮᱛᱟᱱ ᱛᱮᱫᱚ ᱵᱟᱝᱟ᱾ ᱛᱚ ᱠᱟᱛᱷᱟ ᱫᱚ ᱪᱮᱫ ᱦᱩᱭᱩᱜ ᱠᱟᱱᱟ? ᱠᱟᱛᱷᱟ ᱫᱚ ᱦᱩᱭᱩᱜ ᱠᱟᱱᱟ, ᱢᱤᱫᱴᱟᱝ ᱜᱷᱚᱴᱚᱱ ᱚᱱᱠᱟᱱᱟᱜ ᱜᱷᱚᱴᱟᱣ ᱠᱟᱱᱟ, ᱡᱟᱦᱟᱸ ᱫᱚ ᱟᱹᱰᱤ ᱦᱟᱦᱟᱲᱟ ᱵᱩᱡᱷᱟᱹᱜ ᱠᱟᱱᱟ᱾ ᱚᱱᱟ ᱫᱚ ᱦᱩᱭᱩᱜ ᱠᱟᱱᱟ ᱥᱟᱢᱟᱱᱱᱚ ᱵᱤᱞᱤ ᱠᱷᱟᱹᱛᱤᱨ᱾ ᱥᱟᱢᱟᱱᱱᱚ ᱪᱮᱫᱟᱜ ᱤᱧ ᱞᱟᱹᱭᱮᱜᱼᱟ? ᱵᱤᱞᱤ ᱨᱮᱱᱟᱜ ᱫᱟᱢ ᱫᱚ ᱦᱩᱭᱩᱜ ᱠᱟᱱᱟ 5 ᱴᱟᱠᱟ, 7 ᱴᱟᱠᱟ, ᱮᱱᱮ ᱤᱱᱠᱟᱹ᱾ ᱛᱚ 7 ᱴᱟᱠᱟ ᱠᱷᱟᱹᱛᱤᱨ, ᱥᱟᱢᱟᱱᱱᱚ ᱵᱤᱞᱤ ᱠᱷᱟᱹᱛᱤᱨ ᱢᱤᱫ ᱦᱚᱲᱟᱜ ᱡᱤᱣᱤ ᱦᱟᱛᱟᱣ ᱫᱚ ᱵᱟᱭ ᱴᱷᱤᱠ ᱠᱟᱱᱟ᱾ ᱤᱧ ᱢᱟ ᱛᱤᱥ ᱨᱮᱦᱚᱸ ᱵᱟᱹᱧ ᱥᱟᱯᱳᱨᱴᱟ᱾ ᱢᱟᱱᱮ ᱱᱤᱡᱚᱨ ᱵᱟᱹᱦᱩ ᱛᱟᱭ, ᱩᱱᱤ ᱜᱚᱡ ᱠᱮᱫᱮᱭᱟᱭ᱾ ᱢᱟᱱᱮ ᱩᱱᱤ ᱠᱚᱲᱟ ᱵᱩᱞ ᱧᱚᱜ ᱞᱮᱱᱟᱭ, ᱵᱩᱞ ᱧᱚᱜ ᱞᱮᱱᱟᱭ, ᱵᱤᱞᱤ ᱟᱹᱜᱩ ᱞᱮᱫᱟᱭ, ᱵᱤᱞᱤ ᱩᱛᱩ ᱡᱚᱢ ᱥᱟᱱᱟᱭᱮ ᱠᱟᱱ ᱛᱟᱦᱮᱸᱫ᱾ ᱤᱧ ᱦᱚᱸ ᱟᱹᱰᱤ ᱡᱳᱨ ᱜᱮ ᱡᱚᱢ ᱥᱟᱱᱟᱧᱟ ᱵᱤᱞᱤ ᱩᱛᱩ ᱫᱚ᱾ ᱟᱫᱚ ᱩᱛᱩᱭ ᱢᱮᱛᱟ ᱫᱮᱭᱟᱭ, ᱟᱫᱚ ᱩᱛᱩ ᱤᱥᱤᱱ ᱵᱟᱲᱟ ᱛᱮᱢᱟ ᱞᱮᱴ ᱧᱚᱜᱚᱜ ᱜᱮᱭᱟ᱾ ᱡᱚᱠᱷᱚᱱ ᱟᱡᱟᱜ ᱚᱠᱛᱚ ᱨᱮ ᱵᱟᱝ ᱤᱥᱤᱱ ᱞᱮᱱᱟ, ᱢᱟᱱᱮ ᱴᱟᱭᱤᱢ ᱨᱮ, ᱤᱱᱟᱹᱜ ᱛᱮ ᱱᱩᱭ ᱠᱚᱲᱟ ᱯᱟᱞᱮ ᱨᱮᱸᱜᱮᱡ ᱤᱫᱤ ᱠᱮᱫᱮᱭᱟ᱾ ᱟᱫᱚ ᱨᱟᱹᱜᱤᱭᱮᱱᱟᱭ᱾ ᱨᱟᱹᱜᱤ ᱛᱟᱭᱚᱢ ᱟᱫᱚ ᱯᱟᱹᱪᱷᱞᱟᱹ ᱥᱮᱱ ᱠᱷᱚᱡ ᱦᱟᱯᱟ ᱛᱮ ᱮᱢᱟ ᱫᱮᱭᱟᱭ, ᱱᱚᱜᱼᱚ ᱱᱚᱝᱠᱟᱱ ᱡᱟᱭᱜᱟ ᱨᱮ ᱚᱫᱷᱟᱣ ᱠᱮᱫᱮᱭᱟ᱾ ᱚᱫᱷᱟᱣ ᱠᱮᱫᱮ ᱠᱷᱟᱱ ᱟᱫᱚ ᱥᱤᱨ ᱠᱚ ᱡᱩᱫᱤ ᱛᱚᱯᱟᱜᱚᱜᱼᱟ, ᱥᱯᱚᱴ ᱰᱮᱛᱷ ᱦᱩᱭᱩᱜᱼᱟ ᱵᱷᱟᱹᱭ, ᱩᱱᱤ ᱦᱚᱲ ᱫᱚ ᱵᱟᱭ ᱵᱟᱧᱪᱟᱜᱼᱟ᱾ ᱟᱵᱚ ᱡᱚᱠᱷᱚᱱ ᱵᱟᱭᱤᱠ ᱛᱮᱵᱚᱱ ᱪᱟᱞᱟᱜ ᱠᱟᱱᱟ, ᱡᱟᱦᱟᱱᱟᱜ ᱛᱮᱜᱮ ᱵᱚᱱ ᱪᱟᱞᱟᱜ ᱠᱟᱱᱟ, ᱮᱠᱥᱤᱰᱮᱱᱴ ᱛᱤᱱ ᱡᱚᱠᱷᱚᱱ ᱦᱩᱭᱩᱜ ᱠᱟᱱᱟ, ᱦᱮᱞᱢᱮᱴ ᱠᱚ ᱡᱩᱫᱤ ᱵᱟᱵᱚᱱ ᱦᱚᱨᱚᱜᱮᱜᱼᱟ, ᱵᱷᱤᱸᱫᱟᱹᱲᱚᱜ ᱠᱟᱱᱟ ᱵᱚᱱ, ᱱᱚᱣᱟ ᱵᱨᱮᱱ ᱢᱟᱲᱚᱜ ᱠᱟᱱᱟ, ᱱᱚᱜᱼᱚᱭ ᱡᱮ ᱵᱚᱦᱚᱜ ᱢᱮᱱᱟᱜ ᱛᱟᱵᱚᱱᱟ, ᱯᱚᱥᱟᱜᱚᱜ ᱠᱟᱱᱟ, ᱤᱱᱟᱹ ᱠᱷᱟᱱ ᱫᱚ ᱪᱮᱫ ᱪᱤᱠᱟᱹᱜᱼᱟ? ᱥᱤᱨ ᱠᱚ ᱛᱚᱯᱟᱜᱚᱜᱼᱟ, ᱪᱤᱠᱟᱹᱜᱼᱟ? ᱟᱫᱚ ᱚᱱᱠᱟ ᱠᱷᱟᱹᱛᱤᱨ ᱟᱫᱚ ᱩᱱᱤ ᱦᱚᱲ ᱫᱚ ᱥᱯᱚᱴ ᱰᱮᱛᱷ ᱦᱩᱭᱩᱜ ᱛᱟᱭᱟ᱾ ᱚᱱᱠᱟ ᱜᱮ ᱫᱟᱞ ᱠᱟᱫᱮᱭᱟᱭ ᱱᱚᱰᱮ ᱡᱳᱨ ᱛᱮ, ᱤᱱᱟᱹ ᱛᱟᱭᱚᱢ ᱮᱴᱟᱜ ᱠᱚᱨᱮ ᱫᱟᱞ ᱠᱟᱫᱮᱭᱟᱭ, ᱢᱮᱱᱠᱷᱟᱱ ᱱᱚᱰᱮᱱᱟᱜ ᱫᱟᱞ ᱠᱚᱛᱮ ᱜᱮ ᱯᱟᱞᱤᱧ ᱵᱷᱟᱹᱵᱤᱭᱮᱜᱼᱟ ᱩᱱᱤ ᱫᱚᱭ ᱜᱚᱡ ᱟᱠᱟᱱᱟᱭ, ᱱᱤᱡᱚᱨ ᱵᱟᱹᱦᱩ ᱛᱟᱭ ᱜᱚᱡ ᱮᱱᱟ᱾ ᱩᱱᱤ ᱠᱚᱲᱟᱭ ᱞᱟᱹᱭᱮᱜᱼᱟᱭ, ᱢᱤᱰᱤᱭᱟ ᱢᱟᱲᱟᱝ ᱨᱮ ᱞᱟᱹᱭᱮᱜᱼᱟᱭ ᱚᱱᱠᱟ ᱜᱮ, ᱵᱟᱝᱟ ᱠᱟᱛᱷᱟ ᱱᱚᱜ ᱱᱚᱰᱮᱧ ᱫᱟᱞ ᱠᱮᱫᱮᱭᱟ ᱯᱳᱭᱞᱳ ᱫᱚ, ᱤᱱᱟᱹ ᱛᱟᱭᱚᱢ ᱮᱴᱟᱜ ᱠᱚᱨᱮᱧ ᱫᱟᱞ ᱞᱮᱫᱮᱭᱟ, ᱚᱱᱟ ᱠᱷᱟᱹᱛᱤᱨ ᱮ ᱜᱚᱡ ᱮᱱᱟᱭ᱾ ᱪᱮᱫ ᱠᱷᱟᱹᱛᱤᱨᱮᱢ ᱫᱟᱞ ᱠᱮᱫᱮᱭᱟ? ᱵᱟᱝᱟ, ᱵᱤᱞᱤᱧ ᱟᱹᱜᱩ ᱞᱮᱜᱼᱟ, ᱵᱤᱞᱤ ᱡᱚᱢ ᱥᱟᱱᱟᱧ ᱠᱟᱱ ᱛᱟᱦᱮᱸᱜᱼᱟ, ᱟᱫᱚ ᱩᱛᱩ ᱤᱥᱤᱱ ᱫᱚ ᱤᱥᱤᱱ ᱠᱮᱜᱼᱟᱭ, ᱟᱫᱚ ᱞᱮᱴ ᱧᱚᱜ ᱨᱮ ᱤᱥᱤᱱ ᱠᱮᱜᱼᱟᱭ, ᱤᱧ ᱡᱟᱦᱟᱸ ᱛᱤᱱ ᱨᱮ ᱨᱮᱸᱜᱮᱡ ᱞᱤᱫᱤᱧᱟ ᱤᱱᱟᱹ ᱚᱠᱛᱚ ᱨᱮ ᱵᱟᱭ ᱤᱥᱤᱱ ᱟᱹᱫᱤᱧᱟ᱾ ᱱᱮᱜᱼᱮ ᱱᱤᱭᱟᱹ ᱠᱟᱱᱟ ᱜᱷᱚᱴᱚᱱᱟ ᱫᱚ᱾ ᱢᱟᱱᱮ ᱛᱤᱱᱟᱹᱜ ᱦᱩᱰᱤᱧ ᱦᱩᱰᱤᱧ ᱪᱤᱱᱛᱟᱹ ᱫᱷᱟᱨᱟ ᱧᱮᱞ ᱛᱟᱵᱚᱱ ᱯᱮ᱾ ᱢᱟᱱᱮ 5 ᱴᱟᱠᱟ ᱡᱤᱱᱤᱥ, 7 ᱴᱟᱠᱟ ᱡᱤᱱᱤᱥ, ᱢᱤᱫᱴᱟᱝ ᱵᱤᱞᱤ ᱥᱟᱞᱟᱜ ᱢᱤᱫᱴᱟᱝ ᱢᱟᱹᱱᱢᱤ ᱡᱤᱣᱤ ᱠᱚᱢᱯᱮᱭᱟᱨ ᱛᱟᱵᱚᱱ ᱯᱮ, ᱚᱱᱟ ᱨᱮᱱᱟᱜ ᱵᱷᱮᱞᱩ, ᱱᱚᱣᱟ ᱨᱮᱱᱟᱜ ᱵᱷᱮᱞᱩ᱾ ᱢᱤᱫᱴᱮᱱ ᱢᱟᱹᱱᱢᱤ ᱡᱤᱣᱤ ᱩᱱᱤ ᱤᱫᱤ ᱠᱮᱜᱼᱟᱭ ᱥᱟᱢᱟᱱᱱᱚ ᱵᱤᱞᱤ ᱠᱷᱟᱹᱛᱤᱨ᱾ ᱡᱩᱫᱤ ᱦᱚᱸ ᱮᱱ ᱦᱤᱞᱳᱜ ᱵᱤᱞᱤ ᱵᱟᱭ ᱧᱟᱢ ᱠᱮᱭᱟᱭ, ᱢᱟᱱᱮ ᱵᱟᱭ ᱩᱛᱩ ᱦᱚᱪᱚ ᱠᱮᱭᱟᱭ, ᱵᱟᱭ ᱡᱚᱢ ᱠᱮᱭᱟᱭ, ᱵᱩᱞᱩᱝ ᱟᱨ ᱢᱟᱹᱨᱤᱪ ᱥᱤᱯᱤ ᱠᱟᱛᱮᱫ ᱦᱚᱸ ᱡᱚᱢ ᱜᱟᱱ ᱠᱚᱜ ᱜᱮᱭᱟ, ᱡᱩᱫᱤ ᱪᱟᱦᱟᱣ ᱞᱮᱠᱷᱟᱱ᱾ ᱵᱟᱭ ᱪᱟᱦᱟᱣ ᱞᱮᱜᱼᱟᱭ ᱪᱮᱫ ᱠᱷᱟᱹᱛᱤᱨ? ᱱᱟᱰᱮ ᱧᱩ ᱠᱟᱜ ᱫᱚᱭ, ᱵᱩᱞ ᱟᱠᱟᱱ ᱫᱚᱭ᱾ ᱟᱨ ᱵᱩᱞ ᱚᱠᱛᱚ ᱫᱚ ᱡᱤᱞᱤᱧ ᱡᱚᱢᱟ ᱢᱟᱱᱮᱧ ᱡᱚᱢᱟ, ᱚᱱᱟ ᱟᱢ ᱤᱥᱤᱱ ᱠᱮᱜ ᱮᱢ ᱵᱟᱢ ᱤᱥᱤᱱ ᱠᱮᱫ, ᱱᱚᱣᱟ ᱴᱟᱭᱤᱢ ᱛᱮ ᱤᱧ ᱡᱤᱞ ᱩᱛᱩ ᱮᱢ ᱫᱚᱨᱠᱟᱨ᱾ ᱢᱟᱱᱮ ᱱᱚᱜᱼᱚᱭ ᱱᱚᱝᱠᱟ ᱢᱤᱫᱴᱟᱝ ᱡᱤᱫ ᱦᱤᱡᱩᱜᱼᱟ, ᱚᱱᱟ ᱫᱚ ᱠᱷᱟᱹᱞᱤ ᱧᱩ ᱠᱷᱟᱹᱛᱤᱨ ᱜᱮ, ᱵᱩᱞ ᱠᱷᱟᱹᱛᱤᱨ ᱜᱮ᱾ ᱢᱟᱱᱮ ᱧᱮᱞ ᱛᱟᱵᱚᱱ ᱯᱮ, ᱟᱵᱚ ᱮᱠᱪᱩᱭᱮᱞᱤ ᱠᱚᱲᱟ ᱠᱚᱣᱟᱜ ᱪᱤᱱᱛᱟᱹ ᱫᱷᱟᱨᱟ, ᱢᱟᱱᱮ ᱡᱟᱦᱟᱸ ᱛᱤᱱᱟᱹᱜ ᱜᱮᱵᱚᱱ ᱵᱟᱯᱞᱟ ᱟᱠᱟᱱᱟ, ᱠᱚᱲᱟ ᱠᱚᱣᱟᱜ ᱪᱤᱱᱛᱟᱹ ᱫᱷᱟᱨᱟᱧ ᱞᱟᱹᱭ ᱟᱯᱮ ᱠᱟᱱ ᱛᱟᱵᱚᱱᱟ᱾ ᱥᱟᱨᱟ ᱜᱷᱟᱹᱲᱤ ᱜᱮᱵᱚᱱ ᱪᱟᱦᱟᱣᱟ ᱤᱧ ᱵᱟᱹᱦᱩ ᱤᱧᱟᱹᱜ ᱟᱱᱰᱟᱨ ᱨᱮ ᱛᱟᱦᱮᱱ ᱢᱮ᱾ ᱱᱚᱣᱟ ᱫᱚ ᱴᱷᱤᱠ ᱠᱟᱛᱷᱟ ᱜᱮ, ᱟᱱᱰᱟᱨ ᱨᱮ ᱛᱟᱦᱮᱱᱟᱭ, ᱢᱮᱱᱠᱷᱟᱱ ᱚᱠᱟ ᱡᱤᱱᱤᱥ ᱨᱮ ᱟᱱᱰᱟᱨ ᱨᱮ ᱛᱟᱦᱮᱱᱟᱭ? ᱡᱷᱚᱛᱚ ᱡᱤᱱᱤᱥ ᱨᱮᱫᱚ ᱵᱟᱝ᱾ ᱟᱢ ᱚᱠᱟ ᱴᱷᱤᱠ ᱮᱢ ᱞᱟᱹᱭᱮᱜᱼᱟ, ᱴᱷᱤᱠ ᱜᱮᱭᱟ, ᱚᱱᱟ ᱩᱱᱤ ᱨᱮᱥᱯᱮᱠᱴ ᱮᱢ ᱠᱟᱛᱮᱫ ᱟᱢᱟᱜ ᱠᱟᱛᱷᱟᱭ ᱟᱸᱡᱚᱢᱟᱭ, ᱚᱱᱟ ᱫᱚ ᱴᱷᱤᱠ ᱜᱮᱭᱟ᱾ ᱟᱢᱟᱜ ᱟᱱᱰᱟᱨ ᱢᱟᱱᱮ ᱫᱚ ᱡᱷᱚᱛᱚ ᱡᱤᱱᱤᱥ ᱨᱮᱜᱮ ᱟᱱᱰᱟᱨ ᱨᱮᱢ ᱫᱚᱦᱚᱭᱟ, ᱚᱱᱟ ᱫᱚ ᱵᱟᱭ ᱴᱷᱤᱠᱚᱜ ᱠᱟᱱᱟ᱾ ᱱᱚᱜᱼᱚᱭ ᱱᱚᱝᱠᱟ ᱡᱟᱦᱟᱱᱟᱜ ᱠᱟᱛᱷᱟ ᱟᱡᱟᱜ ᱵᱷᱩᱞ ᱵᱟᱝ ᱛᱟᱦᱮᱱᱟ, ᱚᱸᱰᱮ ᱦᱚᱸᱢ ᱫᱟᱞᱮᱭᱟ᱾ ᱟᱨ ᱚᱸᱰᱮ ᱡᱩᱫᱤ ᱟᱡ ᱮ ᱨᱚᱲ ᱨᱩᱣᱟᱹᱲᱮᱜᱼᱟ, ᱚᱱᱟ ᱫᱚ ᱠᱷᱟᱨᱟᱯᱚᱜ ᱠᱟᱱᱟ᱾ ᱱᱚᱣᱟ ᱠᱚ ᱡᱤᱱᱤᱥ ᱨᱮ ᱟᱫᱚᱢ ᱞᱟᱹᱭᱟ, "ᱤᱧᱟᱹᱜ ᱟᱱᱰᱟᱨ ᱨᱮ ᱵᱟᱭ ᱛᱟᱦᱮᱱ ᱠᱟᱱᱟ, ᱟᱹᱰᱤ ᱡᱳᱨᱮ ᱨᱚᱲᱮᱜᱼᱟ᱾" ᱠᱟᱛᱷᱟ ᱦᱩᱭᱩᱜ ᱠᱟᱱᱟ, ᱟᱢ ᱜᱮᱢ ᱵᱷᱩᱞᱮᱜᱼᱟ᱾ ᱡᱤᱱᱤᱥ ᱫᱚ ᱱᱚᱣᱟ ᱠᱟᱱᱟ᱾ ᱟᱫᱚ ᱠᱤᱪᱷᱩᱜᱟᱱ ᱠᱟᱹᱢᱤ ᱱᱚᱝᱠᱟᱱᱟᱜ ᱢᱮᱱᱟᱜᱼᱟ, ᱟᱠᱚᱣᱟᱜ ᱠᱟᱹᱢᱤ ᱟᱵᱚ ᱵᱟᱵᱚᱱ ᱠᱟᱹᱢᱤ ᱫᱟᱲᱮᱭᱟᱜᱼᱟ, ᱟᱨ ᱠᱤᱪᱷᱩᱜᱟᱱ ᱠᱟᱹᱢᱤ ᱱᱚᱝᱠᱟᱱᱟᱜ ᱢᱮᱱᱟᱜᱼᱟ, ᱟᱵᱚᱣᱟᱜ ᱠᱟᱹᱢᱤ ᱟᱠᱚ ᱵᱟᱠᱚ ᱠᱟᱹᱢᱤ ᱫᱟᱲᱮᱭᱟᱜᱼᱟ᱾ ᱚᱱᱟ ᱫᱚ ᱪᱮᱥᱴᱟᱭ ᱨᱮᱦᱚᱸ ᱠᱚ ᱵᱟᱠᱚ ᱠᱟᱹᱢᱤ ᱫᱟᱲᱮᱭᱟᱜᱼᱟ᱾ ᱟᱵᱚ ᱡᱟᱦᱟᱸ ᱵᱟᱵᱚᱱ ᱞᱟᱹᱭᱮᱜᱼᱟ, ᱠᱚᱲᱟ ᱠᱩᱲᱤ ᱠᱚ ᱥᱚᱢᱟᱱ ᱜᱮᱭᱟ, ᱥᱚᱢᱟᱱ ᱜᱮᱭᱟ ᱠᱚ᱾ ᱡᱩᱫᱤ ᱚᱱᱩᱯᱟᱛ ᱵᱚᱱ ᱦᱤᱥᱟᱹᱵᱟ, ᱢᱟᱱᱮ ᱩᱱᱠᱩ ᱢᱚᱬᱮ ᱜᱚᱴᱟᱝ ᱠᱟᱹᱢᱤ ᱠᱚ ᱫᱟᱲᱮᱭᱟᱜ ᱠᱟᱱᱟ, ᱚᱱᱟ ᱠᱟᱹᱢᱤ ᱟᱵᱚ ᱵᱟᱵᱚᱱ ᱫᱟᱲᱮᱭᱟᱜ ᱠᱟᱱᱟ, ᱟᱨ ᱢᱚᱬᱮ ᱜᱚᱴᱟᱝ ᱩᱱᱠᱩ ᱵᱟᱠᱚ ᱫᱟᱲᱮᱭᱟᱜ ᱠᱟᱱᱟ, ᱚᱱᱟ ᱟᱵᱚ ᱵᱚᱱ ᱫᱟᱲᱮᱭᱟᱜ ᱠᱟᱱᱟ, ᱚᱱᱮ ᱚᱱᱠᱟ ᱥᱚᱢᱟᱱ᱾ ᱢᱚᱬᱮ ᱜᱚᱴᱟᱝ ᱠᱚ ᱯᱷᱮᱞᱤᱭᱚᱨ ᱮᱱᱟ, ᱢᱚᱬᱮ ᱜᱚᱴᱟᱝ ᱨᱮᱠᱚ ᱯᱟᱥ ᱮᱱᱟ᱾ ᱟᱵᱚ ᱦᱚᱸ ᱢᱚᱬᱮ ᱜᱚᱴᱟᱝ ᱨᱮᱵᱚᱱ ᱯᱷᱮᱞᱤᱭᱚᱨ ᱮᱱᱟ, ᱢᱚᱬᱮ ᱜᱚᱴᱟᱝ ᱨᱮᱵᱚᱱ ᱯᱟᱥ ᱮᱱᱟ᱾ ᱚᱱᱠᱟ ᱡᱩᱫᱤ ᱵᱚᱱ ᱧᱮᱞᱟ, ᱛᱚᱵᱮ ᱫᱚᱵᱚᱱ ᱥᱚᱢᱟᱱᱟ᱾ ᱟᱨ ᱤᱧ ᱚᱠᱟᱧ ᱫᱟᱲᱮᱭᱟᱜ ᱠᱟᱱᱟ, ᱩᱱᱤ ᱦᱚᱸ ᱚᱱᱠᱟᱭ ᱫᱟᱲᱮᱭᱟᱜᱼᱟ, ᱚᱱᱠᱟ ᱫᱚ ᱪᱤᱠᱟᱹ ᱜᱟᱱᱚᱜᱼᱟ? ᱟᱵᱚᱣᱟᱜ ᱠᱟᱹᱴᱤᱡ ᱫᱟᱲᱮ ᱰᱷᱮᱨ ᱜᱮᱭᱟ, ᱟᱵᱚ ᱫᱚ ᱵᱤᱸᱰᱟᱹ ᱠᱚᱵᱚᱱ ᱜᱚᱜ ᱫᱟᱲᱮᱭᱟᱜᱼᱟ, ᱩᱱᱠᱩ ᱢᱤᱫ ᱫᱷᱟᱣ ᱨᱮ ᱚᱱᱠᱟ ᱵᱟᱠᱚ ᱜᱚᱜ ᱫᱟᱲᱮᱭᱟᱜᱼᱟ᱾ ᱩᱱᱠᱩ ᱫᱚᱠᱚ ᱫᱤᱯᱤᱞ ᱫᱟᱲᱮᱭᱟᱜᱼᱟ᱾ ᱟᱵᱚ ᱢᱤᱫ ᱫᱷᱟᱣ ᱨᱮ ᱡᱟᱦᱟᱸ ᱛᱤᱱᱟᱹᱜ ᱵᱚᱱ ᱤᱫᱤᱭᱟ, ᱩᱱᱠᱩ ᱫᱚ ᱵᱟᱨ ᱫᱷᱟᱣ ᱛᱮ ᱚᱱᱟ ᱫᱚᱠᱚ ᱤᱫᱤᱭᱟ᱾ ᱚᱱᱟ ᱠᱮᱥ ᱨᱮᱫᱚ ᱟᱫᱚ ᱟᱠᱚ ᱫᱚᱠᱚ ᱦᱟᱹᱨᱩᱜᱼᱟ, ᱟᱵᱚ ᱵᱚᱱ ᱫᱟᱲᱮᱜᱼᱟ, ᱡᱤᱛᱠᱟᱹᱨᱚᱜᱼᱟ᱾ ᱟᱵᱚ ᱢᱚᱬᱮ ᱫᱷᱟᱣ ᱨᱮ ᱛᱤᱱᱟᱹᱜ ᱵᱚᱱ ᱤᱫᱤᱭᱟ, ᱟᱠᱚ ᱫᱚ 10 ᱫᱷᱟᱣ ᱨᱮ ᱤᱱᱟᱹᱜ ᱠᱚ ᱤᱫᱤᱭᱟ᱾ ᱟᱪᱪᱷᱟ, ᱡᱟᱦᱟᱸ ᱞᱮᱠᱟ ᱮᱴᱟᱜ ᱠᱮᱥ ᱨᱮ ᱚᱲᱟᱜ ᱨᱮᱱᱟᱜ ᱠᱟᱹᱢᱤ, ᱟᱠᱚ ᱡᱟᱦᱟᱸ ᱛᱤᱱ ᱞᱚᱜᱚᱱ ᱠᱚ ᱠᱟᱹᱢᱤᱭᱟ ᱠᱩᱲᱤ ᱦᱚᱲ, ᱩᱱ ᱞᱚᱜᱚᱱ ᱫᱚ ᱟᱵᱚ ᱫᱚ ᱵᱟᱵᱚᱱ ᱠᱟᱹᱢᱤ ᱫᱟᱲᱮᱭᱟᱜᱼᱟ, ᱡᱩᱫᱤ ᱦᱚᱸᱵᱚᱱ ᱪᱮᱥᱴᱟᱭᱟ᱾ ᱫᱟᱠᱟ ᱩᱛᱩᱭ ᱪᱚᱸᱫᱟᱭᱟᱭ, ᱜᱤᱫᱽᱨᱟᱹ ᱠᱚ ᱦᱟᱨᱟ ᱵᱩᱨᱩ ᱠᱚᱫᱚ ᱵᱚᱱ ᱠᱤ ᱩᱱᱠᱩᱣᱟᱜ ᱤᱡ ᱠᱚᱠᱚ ᱥᱟᱯᱷᱟᱭᱟ, ᱡᱷᱚᱛᱚ ᱦᱚᱲ ᱫᱟᱠᱟᱭ ᱮᱢᱟ ᱠᱚᱣᱟᱭ, ᱤᱱᱟᱹ ᱯᱚᱨᱮ ᱟᱡ ᱮ ᱡᱚᱢᱟᱭ, ᱚᱱᱟ ᱠᱚ ᱠᱟᱹᱢᱤ ᱟᱡ ᱡᱟᱦᱟᱸ ᱛᱤᱱ ᱞᱚᱜᱚᱱᱮ ᱠᱚᱨᱟᱣᱟᱭ, ᱟᱵᱚ ᱡᱩᱫᱤ ᱠᱚᱲᱟ ᱦᱚᱲ ᱚᱱᱟ ᱵᱚᱱ ᱪᱷᱩᱴᱟᱹᱜᱼᱟ, ᱵᱟᱵᱚᱱ ᱠᱚᱨᱟᱣ ᱫᱟᱲᱮᱭᱟᱜᱼᱟ, ᱠᱚᱱᱴᱤᱱᱤᱭᱩ ᱵᱟᱵᱚᱱ ᱠᱚᱨᱟᱣ ᱫᱟᱲᱮᱭᱟᱜᱼᱟ᱾ ᱥᱮᱛᱟᱜ ᱨᱮ ᱵᱮᱨᱮᱫ ᱢᱮ, ᱨᱟᱪᱟ ᱡᱚᱜᱽ ᱢᱮ, ᱫᱟᱠᱟ ᱩᱛᱩ ᱪᱚᱸᱫᱟᱭ ᱢᱮ, ᱚᱲᱟᱜ ᱦᱚᱲ ᱫᱟᱠᱟ ᱞᱩ ᱟᱠᱚᱢ, ᱮᱢᱟ ᱠᱚᱢ, ᱛᱟᱨᱯᱚᱨᱮ ᱟᱢ ᱡᱚᱢ ᱢᱮ, ᱛᱟᱨᱯᱚᱨᱮ ᱵᱟᱹᱴᱤ ᱴᱟᱹᱴᱭᱟᱹ ᱜᱟᱥᱟᱣ ᱢᱮ, ᱛᱟᱨᱯᱚᱨᱮ ᱟᱨᱦᱚᱸ ᱡᱷᱚᱛᱚ ᱤᱭᱟᱹ ᱠᱟᱛᱮ ᱜᱤᱫᱽᱨᱟᱹ ᱟᱨᱦᱚᱸ ᱥᱚᱡᱷᱮ ᱛᱮ ᱩᱱᱤ ᱤᱡ ᱠᱚ ᱜᱤᱰᱤ ᱛᱟᱭ ᱛᱮ ᱡᱷᱚᱛᱚᱱᱟᱜ ᱥᱟᱯᱷᱟ ᱥᱩᱛᱨᱟᱹᱭ ᱛᱮ ᱩᱱᱤ ᱥᱠᱩᱞ ᱵᱷᱮᱡᱟᱭ ᱢᱮ᱾ ᱢᱟᱱᱮ ᱱᱚᱜᱼᱚᱭ ᱱᱚᱝᱠᱟᱱᱟᱜ ᱠᱟᱹᱢᱤ, ᱟᱡᱟᱜ ᱠᱟᱹᱢᱤ, ᱚᱱᱟ ᱫᱚ ᱟᱵᱚ ᱫᱚ ᱵᱟᱵᱚᱱ ᱠᱚᱨᱟᱣ ᱫᱟᱲᱮᱭᱟᱜᱼᱟ᱾ ᱟᱵᱚᱣᱟᱜ ᱠᱟᱹᱢᱤ ᱫᱚ ᱪᱮᱫ? ᱟᱢ ᱫᱚᱢ ᱵᱮᱨᱮᱫ ᱮᱱᱟ, ᱵᱟᱥ, ᱫᱟᱹᱛᱟᱹᱱᱤ ᱵᱟᱲᱟᱭᱮᱱᱟᱢ, ᱛᱩᱯᱩ ᱯᱷᱟᱨᱪᱟᱭᱮᱱᱟᱢ, ᱱᱟᱞᱦᱟᱢ ᱚᱰᱚᱠᱮᱱᱟ ᱠᱟᱹᱢᱤ, ᱚᱱᱟ ᱫᱚ ᱟᱵᱚ ᱫᱚᱵᱚᱱ ᱫᱟᱲᱮᱭᱟᱜᱼᱟ᱾ ᱱᱟᱞᱦᱟᱢ ᱚᱰᱚᱠᱮᱱᱟ, ᱚᱸᱰᱮ ᱠᱷᱚᱡ ᱮᱢ ᱟᱹᱜᱩ ᱠᱮᱜᱼᱟ ᱡᱟᱦᱟᱸ ᱜᱮ ᱯᱩᱭᱥᱟᱹ ᱯᱚᱛᱨᱚ, ᱚᱲᱟᱜ ᱵᱟᱠᱷᱨᱟᱢ ᱠᱷᱚᱨᱪᱚ ᱵᱟᱲᱟ ᱠᱮᱜᱼᱟ ᱟᱨ ᱠᱤᱪᱷᱩᱢ ᱧᱩ ᱠᱮᱜᱼᱟ, ᱱᱚᱜᱼᱚᱭ ᱱᱚᱝᱠᱟᱱᱟᱜ ᱫᱚᱵᱚᱱ ᱫᱟᱲᱮᱭᱟᱜᱼᱟ᱾ ᱡᱷᱚᱛᱚ ᱠᱟᱹᱢᱤ ᱫᱚ ᱟᱠᱚᱣᱟᱜ ᱟᱵᱚ ᱵᱟᱵᱚᱱ ᱫᱟᱲᱮᱭᱟᱜᱼᱟ, ᱠᱤ ᱟᱵᱚᱣᱟᱜ ᱦᱚᱸ ᱡᱷᱚᱛᱚ ᱠᱟᱹᱢᱤ ᱟᱠᱚ ᱫᱚ ᱵᱟᱠᱚ ᱫᱟᱲᱮᱭᱟᱜᱼᱟ᱾ ᱱᱚᱣᱟ ᱫᱚ ᱚᱱᱠᱟ ᱜᱮ ᱪᱚᱴ ᱪᱟᱸᱫᱚ ᱜᱮ ᱵᱮᱱᱟᱣ ᱟᱠᱟᱫ ᱵᱚᱱᱟ᱾ ᱱᱚᱣᱟ ᱨᱮᱫᱚ ᱦᱟᱦᱟᱲᱟ ᱨᱮᱱᱟᱜ ᱫᱚ ᱵᱟᱹᱱᱩᱜᱼᱟ᱾ ᱪᱚᱴ ᱪᱟᱸᱫᱚ ᱜᱮ ᱚᱱᱠᱟᱭ ᱵᱮᱱᱟᱣ ᱟᱠᱟᱫ ᱵᱚᱱᱟ᱾ ᱟᱵᱚ ᱫᱚ ᱠᱚᱲᱟ, ᱩᱱᱠᱩ ᱫᱚ ᱠᱩᱲᱤ᱾ ᱟᱨ ᱟᱵᱚ ᱵᱟᱱᱟᱨ ᱢᱮᱥᱟ ᱞᱮᱱᱠᱷᱟᱱ ᱜᱮ, ᱠᱚᱲᱟ ᱠᱩᱲᱤ ᱢᱮᱥᱟ ᱠᱟᱛᱮᱫ ᱜᱮ, ᱢᱮᱥᱟ ᱯᱚᱨᱮ ᱜᱮ ᱢᱤᱫᱴᱟᱝ ᱥᱚᱝᱥᱟᱨ ᱫᱚ ᱵᱮᱱᱟᱜ ᱠᱟᱱᱟ, ᱜᱤᱫᱽᱨᱟᱹ ᱯᱤᱫᱽᱨᱟᱹ ᱠᱚ ᱦᱩᱭᱩᱜ ᱠᱟᱱᱟ᱾ ᱟᱡ ᱠᱚᱲᱟ ᱮᱠᱞᱟ ᱛᱮᱦᱚᱸ ᱵᱟᱭ ᱥᱚᱝᱥᱟᱨ ᱫᱟᱲᱮᱭᱟᱜᱼᱟ, ᱠᱩᱲᱤ ᱮᱠᱞᱟ ᱛᱮᱦᱚᱸ ᱵᱟᱭ ᱥᱚᱝᱥᱟᱨ ᱫᱟᱲᱮᱭᱟᱜᱼᱟ᱾ ᱛᱟ ᱢᱟᱱᱮ ᱱᱚᱰᱮ ᱠᱷᱚᱡ ᱵᱟᱲᱟᱭᱚᱜ ᱠᱟᱱᱟ, ᱵᱟᱱᱟ ᱦᱚᱲᱟᱜ ᱵᱷᱩᱢᱤᱠᱟ ᱜᱮ ᱱᱚᱰᱮ ᱫᱚ ᱜᱩᱨᱩᱛᱛᱚᱯᱩᱨᱱᱚ᱾ ᱥᱮ ᱮᱠᱞᱟ ᱛᱮᱢ ᱜᱤᱫᱽᱨᱟᱹ ᱟᱯᱟᱛᱚᱜᱼᱟ? ᱟᱞᱚᱢ ᱵᱟᱯᱞᱟᱜᱼᱟ, ᱟᱢ ᱜᱮ ᱡᱚᱞᱢᱚᱭ ᱢᱮ, ᱚᱠᱟ ᱞᱮᱠᱟᱛᱮᱢ ᱡᱚᱞᱢᱚᱭ ᱠᱟᱱᱟ, ᱡᱚᱞᱢᱚᱭ ᱢᱮ ᱜᱤᱫᱽᱨᱟᱹ, ᱵᱟᱢ ᱜᱤᱫᱽᱨᱟᱹ ᱟᱯᱟᱛ ᱫᱟᱲᱮᱭᱟᱜᱼᱟ ᱢᱤᱫᱴᱟᱝ ᱠᱩᱲᱤ ᱵᱮᱜᱚᱨ ᱫᱚ᱾ ᱢᱟᱱᱮ ᱱᱚᱣᱟ ᱦᱩᱭᱩᱜ ᱠᱟᱱᱟ ᱠᱟᱛᱷᱟ᱾ ᱱᱚᱰᱮ ᱠᱷᱚᱡ ᱵᱩᱡᱷᱟᱹᱣ ᱠᱟᱛᱷᱟ ᱡᱮ ᱵᱷᱚᱜᱚᱵᱟᱱ ᱫᱚ, ᱪᱚᱴ ᱪᱟᱸᱫᱚ ᱫᱚ ᱵᱟᱱᱟ ᱦᱚᱲ ᱜᱮ ᱵᱮᱱᱟᱣ ᱟᱠᱟᱫ ᱵᱚᱱᱟᱭ, ᱵᱟᱱᱟ ᱦᱚᱲ ᱢᱤᱫ ᱴᱷᱮᱱ ᱞᱮᱱᱠᱷᱟᱱ ᱢᱤᱫᱴᱟᱝ ᱥᱚᱝᱥᱟᱨ ᱵᱮᱱᱟᱜᱼᱟ, ᱱᱮᱠᱥᱴ ᱡᱮᱱᱟᱨᱮᱥᱚᱱ ᱵᱟᱠᱷᱨᱟ ᱢᱟᱱᱮ ᱠᱚ ᱵᱮᱱᱟᱜᱼᱟ, ᱟᱜᱟᱢ ᱯᱤᱲᱦᱤ ᱠᱚ ᱛᱮᱭᱟᱨᱚᱜᱼᱟ᱾ ᱟᱵᱚ ᱵᱚᱱ ᱜᱩᱡᱩᱜᱼᱟ, ᱩᱱᱠᱩ ᱠᱚ ᱦᱤᱡᱩᱜᱼᱟ, ᱩᱱᱠᱩ ᱠᱚ ᱜᱩᱡᱩᱜᱼᱟ, ᱟᱨᱦᱚᱸ ᱠᱚ ᱦᱤᱡᱩᱜᱼᱟ᱾ ᱱᱚᱜᱼᱚᱭ ᱱᱚᱝᱠᱟ ᱢᱟᱱᱮ ᱥᱚᱝᱥᱟᱨ ᱨᱮᱱᱟᱜ ᱱᱤᱭᱚᱢ ᱱᱚᱝᱠᱟ ᱜᱮ ᱪᱟᱹᱞᱩᱜᱼᱟ᱾ ᱚᱱᱮ ᱚᱱᱟ ᱜᱮ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱵᱚ ᱫᱚ ᱪᱮᱫ, ᱟᱵᱚ ᱫᱟᱲᱮ ᱵᱚᱱ ᱫᱮᱠᱷᱟᱭᱮᱫᱼᱟ ᱡᱷᱚᱛᱚ ᱯᱷᱤᱞᱰ ᱨᱮ, ᱡᱟᱦᱟᱱᱟᱜ ᱠᱷᱟᱹᱛᱤᱨ ᱜᱮ᱾ ᱛᱮᱦᱮᱧ ᱵᱤᱞᱤ ᱠᱷᱟᱹᱛᱤᱨ ᱩᱱᱤ ᱜᱚᱡ ᱠᱮᱫᱮᱭᱟ, ᱜᱟᱯᱟ ᱵᱩᱞᱩᱝ ᱵᱟᱝ ᱟᱫᱮ ᱠᱚᱜᱼᱟ, ᱵᱟᱝ ᱟᱫᱟ ᱠᱚᱜᱼᱟ, ᱚᱱᱟ ᱨᱮᱱᱟᱜ ᱦᱚᱸᱢ ᱫᱟᱞᱮ ᱠᱟᱱᱟ᱾ ᱢᱮᱭᱟᱝ 5 ᱴᱟᱠᱟ ᱯᱩᱭᱥᱟᱹᱢ ᱫᱚᱨᱠᱟᱨᱟᱜᱼᱟ ᱪᱮᱫ ᱠᱷᱟᱹᱛᱤᱨ ᱛᱟᱨ, ᱚᱱᱟ ᱨᱮᱱᱟᱜ ᱦᱚᱸᱢ ᱫᱟᱞᱮ ᱠᱟᱱᱟ᱾ ᱮᱸᱫᱽᱨᱟᱭ ᱤᱡ ᱡᱚᱝ ᱩᱥᱩᱨ ᱠᱟᱜ ᱢᱮᱭᱟ, ᱵᱟᱭ ᱜᱚᱲᱚᱣᱟᱜ ᱢᱮᱭᱟ, ᱚᱱᱟ ᱨᱮᱱᱟᱜ ᱦᱚᱸᱢ ᱫᱟᱞᱮ ᱠᱟᱱᱟ᱾ ᱪᱮᱫ ᱛᱟᱨᱮᱢ ᱦᱚᱦᱚᱣᱟᱫᱮᱭᱟ, ᱪᱮᱫ ᱢᱤᱫᱴᱟᱝ ᱠᱟᱛᱷᱟᱢ ᱞᱟᱹᱭ ᱞᱮᱭᱟ, ᱵᱟᱭ ᱟᱸᱡᱚᱢ ᱞᱮᱭᱟ, ᱪᱟᱞᱟᱣ ᱠᱟᱛᱮ ᱵᱷᱟᱹᱰ ᱢᱟᱹᱨᱮᱢ ᱛᱷᱤᱭᱟᱹ ᱠᱮᱫᱮᱭᱟ ᱯᱟᱹᱪᱷᱞᱟᱹ ᱥᱮᱱ ᱠᱷᱚᱱ᱾ ᱟᱨ ᱪᱮᱫ ᱢᱟᱱᱮ ᱩᱱᱠᱩ ᱫᱚ ᱪᱤᱞᱤ ᱠᱟᱱᱟ ᱠᱚ, ᱠᱩᱲᱤ ᱫᱚ ᱪᱤᱞᱤ ᱠᱟᱱᱟ ᱠᱚ? ᱵᱤᱱ ᱨᱚᱦᱮᱫ, ᱵᱤᱱ ᱠᱷᱟᱹᱯᱟᱹᱨᱤ, ᱵᱤᱱ ᱫᱟᱞ ᱛᱮᱦᱚᱸ ᱛᱚ ᱥᱚᱝᱥᱟᱨ ᱢᱟ ᱪᱟᱞᱟᱜ ᱜᱮᱭᱟ᱾ ᱢᱮᱱᱠᱷᱟᱱ ᱵᱟᱝᱟ, ᱟᱵᱚ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱫᱟᱞ ᱜᱮ, ᱡᱷᱚᱛᱚ ᱯᱷᱤᱞᱰ ᱨᱮᱜᱮ ᱫᱟᱞ, ᱡᱷᱚᱛᱚ ᱯᱷᱤᱞᱰ ᱨᱮᱫᱚ ᱫᱟᱞ ᱫᱚ ᱵᱟᱭ ᱫᱚᱨᱠᱟᱨᱚᱜᱼᱟ᱾ ᱚᱱᱮ ᱡᱮ ᱵᱤᱞᱤ ᱚᱠᱟᱭ ᱩᱛᱩ ᱠᱮᱜᱼᱟᱭ, ᱚᱸᱰᱮ ᱨᱚᱦᱚᱡ ᱛᱮᱦᱚᱸ ᱚᱱᱟ ᱫᱚ ᱥᱚᱢᱟᱫᱷᱟᱱ ᱠᱚᱜᱼᱟ, ᱱᱟᱥᱮᱱᱟᱜ ᱨᱚᱦᱚᱡ ᱧᱚᱜ᱾ ᱟᱨᱮ, ᱪᱮᱫᱟᱜ ᱩᱱᱟᱹᱜ ᱮᱢ ᱞᱮᱴᱮᱜᱼᱟ? ᱤᱧ ᱟᱹᱰᱤ ᱡᱳᱨ ᱨᱮᱸᱜᱮᱡ ᱠᱟᱹᱫᱤᱧᱟ᱾ ᱱᱟᱥᱮᱱᱟᱜ ᱡᱩᱫᱤ ᱩᱱᱟᱹᱜ ᱴᱮᱱᱥᱚᱱ ᱨᱮ ᱢᱮᱱᱟᱢᱟ, ᱨᱚᱦᱚᱡ ᱧᱚᱜᱮ ᱢᱮ, ᱨᱚᱦᱚᱡ ᱫᱚ ᱴᱷᱤᱠ ᱜᱮᱭᱟ᱾ ᱟᱨ ᱫᱟᱞ ᱦᱟᱯᱟ ᱟᱹᱜᱩ ᱠᱟᱛᱮ ᱫᱟᱞ, ᱛᱟᱨᱯᱚᱨᱮ ᱜᱩᱡᱩᱜ ᱫᱷᱟᱹᱵᱤᱡ ᱮᱢ ᱫᱟᱞᱮ ᱠᱟᱱᱟ, ᱫᱟᱞ ᱜᱚᱡ, ᱱᱚᱣᱟ ᱫᱚ ᱚᱠᱟ ᱞᱮᱠᱟ? ᱢᱟᱱᱮ ᱟᱢᱟᱜ ᱜᱮ ᱫᱟᱲᱮ ᱰᱷᱮᱨᱟ᱾ ᱱᱤᱛᱚᱜ ᱡᱮᱞ ᱛᱮᱢ ᱪᱟᱞᱟᱜᱼᱟ, ᱡᱮᱞ ᱛᱮᱢ ᱪᱟᱞᱟᱣᱮᱱ ᱯᱚᱨᱮ ᱡᱮᱞ ᱨᱮᱜᱮᱢ ᱛᱟᱦᱮᱱᱟ᱾ ᱟᱫᱚ ᱱᱚᱝᱠᱟ ᱦᱩᱭᱩᱜᱼᱟ, ᱡᱩᱫᱤ ᱜᱤᱫᱽᱨᱟᱹ ᱯᱤᱫᱽᱨᱟᱹ ᱢᱮᱱᱟᱜ ᱠᱚᱣᱟ, ᱛᱚᱵᱮ ᱢᱟ ᱩᱱᱠᱩᱣᱟᱜ ᱯᱷᱤᱭᱩᱪᱟᱨ ᱵᱚᱨᱵᱟᱫ ᱩᱛᱟᱹᱨ ᱮᱱᱟ᱾ ᱟᱢ ᱢᱟ ᱡᱮᱞ ᱨᱮᱢ ᱛᱟᱦᱮᱸᱭᱮᱱᱟ ᱢᱚᱨᱰᱟᱨ ᱠᱮᱥ ᱨᱮ, ᱵᱟᱹᱦᱩ ᱛᱟᱢ ᱦᱚᱸᱭ ᱜᱚᱡ ᱮᱱᱟ, ᱜᱤᱫᱽᱨᱟᱹ ᱯᱷᱤᱭᱩᱪᱟᱨ ᱵᱚᱨᱵᱟᱫ, ᱟᱭᱳ ᱵᱟᱵᱟ ᱵᱟᱹᱱᱩᱜ ᱞᱮᱠᱟ ᱴᱩᱣᱟᱹᱨ ᱩᱛᱟᱹᱨ ᱮᱱᱟ ᱠᱚ᱾ ᱩᱱᱠᱩᱣᱟᱜ ᱠᱟᱛᱷᱟ ᱛᱚ ᱠᱚᱢ ᱥᱮ ᱠᱚᱢ ᱩᱭᱦᱟᱹᱨ ᱛᱟᱵᱚᱱ ᱯᱮ᱾ ᱱᱚᱝᱠᱟ ᱯᱮ ᱛᱟᱯᱟᱢ ᱠᱟᱱ ᱛᱟᱵᱚᱱᱟ᱾ ᱢᱩᱪᱟᱹᱫ ᱨᱮ ᱤᱧᱟᱹᱜ ᱦᱩᱰᱤᱧ ᱧᱚᱜ ᱥᱴᱳᱨᱤᱧ ᱞᱟᱹᱭ ᱟᱯᱮ ᱛᱟᱵᱚᱱᱟ, ᱦᱩᱰᱤᱧ ᱧᱚᱜ ᱥᱴᱳᱨᱤ᱾ ᱚᱱᱟ ᱥᱴᱳᱨᱤ ᱫᱚ ᱱᱚᱣᱟ, ᱟᱨ ᱜᱤᱫᱽᱨᱟᱹ ᱨᱮ ᱤᱧ ᱟᱭᱳ ᱟᱨ ᱤᱧ ᱵᱟᱵᱟ ᱫᱚᱢᱮ ᱠᱤᱱ ᱵᱩᱞᱩᱜ ᱛᱟᱦᱮᱸᱫ, ᱤᱧ ᱧᱮᱞ ᱠᱤᱱ ᱛᱟᱦᱮᱸᱫᱼᱟ, ᱠᱚᱰᱨᱟ ᱠᱤᱱ ᱧᱩᱭ ᱛᱟᱦᱮᱸᱫᱼᱟ, ᱦᱟᱺᱰᱤ ᱯᱟᱹᱨᱣᱟᱹ᱾ ᱟᱫᱚ ᱠᱟᱹᱴᱤᱡ ᱠᱟᱹᱴᱤᱡ ᱠᱟᱛᱷᱟ ᱨᱮᱜᱮ ᱠᱤᱱ ᱛᱟᱯᱟᱢ ᱛᱟᱦᱮᱸᱫᱼᱟ, ᱛᱟᱯᱟᱢ ᱛᱟᱦᱮᱸᱫ ᱠᱤᱱ ᱱᱟᱥᱮᱱᱟᱜ ᱠᱟᱛᱷᱟ ᱨᱮᱜᱮ᱾ ᱪᱮᱫ ᱛᱟᱨ ᱦᱟᱸᱜ, ᱪᱮᱫ ᱛᱟᱨ ᱩᱱᱤ ᱩᱛᱩ ᱪᱚᱸᱫᱟᱭ ᱢᱮᱛᱟᱭᱟ, ᱵᱟᱠᱷᱟᱡ ᱵᱩᱞᱩᱝ ᱟᱹᱜᱩᱭ ᱢᱮᱛᱟᱭᱟ, ᱵᱟᱠᱷᱟᱡ ᱡᱟᱦᱟᱱᱟᱜ ᱜᱮ ᱦᱚᱦᱚᱭᱟ, ᱵᱟᱭ ᱟᱸᱡᱚᱢᱟ, ᱟᱫᱚ ᱵᱷᱟᱰ ᱵᱷᱩᱲ ᱠᱤᱱ ᱛᱟᱯᱟᱢ ᱛᱟᱦᱮᱸᱫᱼᱟ᱾ ᱚᱱᱟ ᱛᱟᱯᱟᱢ ᱧᱮᱞ ᱧᱮᱞᱛᱮ ᱤᱧᱟᱹᱜ ᱢᱚᱱᱮ ᱨᱮ ᱱᱚᱝᱠᱟ ᱯᱷᱤᱠᱥ ᱮᱱᱟ, ᱤᱧ ᱡᱤᱵᱚᱱ ᱨᱮ ᱡᱩᱫᱤᱧ ᱵᱟᱯᱞᱟᱜᱼᱟ, ᱵᱟᱹᱧ ᱛᱟᱯᱟᱢᱟ, ᱤᱧ ᱵᱟᱹᱦᱩ ᱵᱟᱹᱧ ᱫᱟᱞᱮᱭᱟ, ᱤᱧ ᱵᱟᱹᱧ ᱛᱟᱯᱟᱢᱟ, ᱠᱷᱟᱹᱯᱟᱹᱨᱤ ᱦᱚᱸ ᱵᱟᱹᱧ ᱠᱷᱟᱹᱯᱟᱹᱨᱤᱜᱼᱟ᱾ ᱟᱨ ᱚᱱᱟᱜᱤᱧ ᱠᱚᱨᱟᱣᱮᱫᱼᱟ ᱱᱤᱛᱚᱜ᱾ ᱡᱮᱦᱮᱛᱩ ᱫᱟᱞ ᱛᱟᱯᱟᱢ ᱧᱮᱞ ᱧᱮᱞ ᱛᱤᱧ ᱢᱟᱱᱮ ᱵᱚᱦᱚᱜ ᱦᱮᱝ ᱪᱟᱵᱟᱭᱮᱱ ᱛᱤᱧᱟ, ᱟᱹᱲᱤᱥ ᱜᱤᱧ ᱵᱩᱡᱷᱟᱹᱣ ᱪᱟᱵᱟ ᱠᱮᱜᱼᱟ᱾ ᱚᱱᱟ ᱠᱷᱟᱹᱛᱤᱨ ᱱᱤᱛᱚᱜ ᱨᱚᱦᱮᱫ ᱦᱚᱸ ᱵᱟᱝᱟ, ᱠᱷᱩᱵ ᱥᱟᱢᱟᱱᱱᱚ ᱨᱚᱦᱮᱫ, ᱛᱟᱯᱟᱢ ᱵᱟᱝᱟ, ᱫᱟᱞ ᱢᱟ ᱟᱹᱰᱤ ᱥᱟᱺᱜᱤᱧ ᱨᱮᱱᱟᱜ ᱠᱟᱛᱷᱟ ᱠᱟᱱᱟ᱾ ᱱᱚᱜᱼᱚᱭ ᱱᱚᱣᱟ ᱞᱟᱹᱭᱤᱱᱤᱧ ᱟᱯᱱᱟᱨ ᱠᱟᱜᱼᱟ᱾ ᱱᱚᱝᱠᱟ ᱛᱮᱦᱚᱸ ᱥᱚᱝᱥᱟᱨ ᱪᱟᱞᱟᱜ ᱠᱟᱱᱟ ᱥᱮ ᱵᱟᱝᱟ ᱤᱧᱤᱧ ᱧᱮᱞᱮᱜᱼᱟ᱾ ᱪᱮᱫ ᱤᱧ ᱟᱭᱳ ᱤᱧ ᱵᱟᱵᱟ ᱛᱟᱹᱠᱤᱱ ᱠᱤᱱ ᱛᱟᱯᱟᱢ ᱛᱟᱦᱮᱸᱜᱼᱟ ᱵᱩᱞ ᱠᱟᱛᱮᱫ, ᱚᱱᱠᱟᱱᱟᱜ ᱜᱮ ᱥᱚᱝᱥᱟᱨ ᱪᱟᱞᱟᱜᱼᱟ? ᱢᱮᱠᱥᱤᱢᱟᱢ ᱦᱚᱲ ᱥᱚᱝᱥᱟᱨ ᱨᱤᱧ ᱧᱮᱞ ᱠᱚᱣᱟ ᱛᱟᱯᱟᱢ ᱠᱟᱱᱟ ᱠᱚ᱾ ᱤᱧ ᱵᱤᱧ ᱛᱟᱯᱟᱢ ᱛᱮ ᱥᱚᱝᱥᱟᱨᱤᱧ ᱤᱫᱤᱭᱮᱜᱼᱟ ᱢᱟᱲᱟᱝ ᱥᱮᱫ᱾ ᱟᱜᱟᱢ ᱫᱤᱱ ᱨᱮ ᱤᱧ ᱱᱚᱣᱟ ᱧᱮᱞ ᱥᱟᱱᱟᱧ ᱠᱟᱱᱟ, ᱛᱤᱱᱟᱹᱜ ᱫᱷᱟᱹᱵᱤᱡ ᱥᱚᱝᱥᱟᱨᱤᱧ ᱤᱫᱤᱭᱮᱜᱼᱟ ᱵᱤᱱ ᱛᱟᱯᱟᱢ ᱛᱮ᱾ ᱪᱮᱫ ᱥᱚᱢᱵᱷᱚᱵ ᱥᱟᱨᱟ ᱡᱤᱵᱚᱱ ᱵᱤᱱ ᱛᱟᱯᱟᱢ ᱛᱮ? ᱚᱱᱟ ᱤᱧ ᱯᱨᱩᱯᱷ ᱠᱟᱛᱮ ᱤᱧ ᱫᱮᱠᱷᱟᱣ ᱞᱟᱹᱜᱤᱫ᱾ ᱢᱟᱱᱮ ᱚᱱᱟ ᱠᱟᱹᱢᱤ ᱧᱮᱞ ᱧᱮᱞ ᱛᱮ ᱤᱧᱤᱧ ᱟᱹᱲᱤᱥ ᱪᱟᱵᱟᱭᱮᱱᱟ᱾ ᱚᱱᱟ ᱢᱤᱫᱴᱟᱝ᱾ ᱟᱨ ᱢᱤᱫᱴᱟᱝ ᱦᱩᱭᱩᱜ ᱠᱟᱱᱟ, ᱤᱧ ᱵᱟᱵᱟ ᱡᱟᱦᱟᱸ ᱥᱮᱫ ᱜᱮ ᱱᱟᱞᱦᱟᱭ ᱪᱟᱞᱟᱜ ᱛᱟᱦᱮᱸᱜ, 200 ᱴᱟᱠᱟᱭ ᱟᱹᱜᱩᱭᱟᱭ, 200 ᱠᱷᱚᱡ 100 ᱴᱟᱠᱟ ᱚᱲᱟᱜ ᱵᱟᱠᱷᱨᱟ, 100 ᱫᱚ ᱧᱩ ᱵᱩᱞ ᱠᱟᱛᱮ ᱮ ᱦᱤᱡᱩᱜᱼᱟ᱾ ᱚᱱᱮ ᱚᱱᱟ ᱦᱚᱸ ᱤᱧ ᱱᱚᱝᱠᱟ ᱦᱤᱥᱟᱹᱵ ᱛᱮ ᱚᱸᱰᱮ ᱠᱷᱚᱡ ᱥᱤᱠᱷᱱᱟᱹᱛ ᱤᱧ ᱧᱟᱢ ᱠᱮᱜᱼᱟ᱾ ᱤᱧ ᱡᱤᱵᱚᱱ ᱨᱮ ᱡᱟᱦᱟᱸ ᱛᱤᱱᱟᱹᱜ ᱜᱤᱧ ᱤᱱᱠᱚᱢᱟ, 200 ᱴᱟᱠᱟᱧ ᱤᱱᱠᱚᱢᱟ, 200 ᱴᱟᱠᱟ ᱚᱲᱟᱜ ᱦᱚᱲ ᱵᱟᱠᱷᱨᱟᱧ ᱠᱷᱚᱨᱪᱚᱭᱟ᱾ ᱚᱲᱟᱜ ᱦᱚᱲ ᱵᱟᱠᱷᱨᱟ ᱡᱩᱫᱤ 200 ᱴᱟᱠᱟᱧ ᱠᱷᱚᱨᱪᱚᱭᱟ, 1 ᱴᱟᱠᱟ ᱦᱚᱸ ᱵᱟᱝ ᱵᱟᱹᱲᱛᱤᱜᱼᱟ, ᱡᱟᱦᱟᱸ ᱠᱷᱟᱹᱛᱤᱨ ᱟᱫᱚ ᱤᱧ ᱧᱩ ᱵᱟᱠᱷᱨᱟ ᱯᱩᱭᱥᱟᱹ ᱜᱮ ᱵᱟᱝ ᱛᱟᱦᱮᱱᱟ᱾ ᱠᱟᱛᱷᱟ ᱦᱩᱭᱩᱜ ᱠᱟᱱᱟ ᱱᱚᱣᱟ, ᱛᱮᱦᱮᱧ 200, ᱜᱟᱯᱟ 400ᱧ ᱤᱱᱠᱚᱢ ᱠᱮᱜᱼᱟ, 400 ᱦᱚᱸ ᱚᱲᱟᱜ ᱦᱚᱲ ᱵᱟᱠᱷᱨᱟᱧ ᱠᱷᱚᱨᱪᱚᱭᱟ, ᱛᱚᱵᱮ ᱫᱚ ᱧᱩ ᱵᱟᱠᱷᱨᱟ ᱵᱟᱝ ᱵᱟᱹᱲᱛᱤᱜᱼᱟ, ᱡᱟᱦᱟᱸ ᱯᱚᱨᱮ ᱤᱧ ᱵᱟᱹᱧ ᱧᱩᱭᱟ᱾ ᱟᱨ ᱚᱱᱠᱟ ᱜᱮ ᱪᱟᱞᱟᱜ ᱠᱟᱱᱟ ᱤᱧᱟᱹᱜ ᱡᱤᱣᱤ᱾ ᱢᱟᱱᱮ ᱡᱟᱦᱟᱸ ᱜᱤᱧ ᱤᱱᱠᱚᱢᱮᱜᱼᱟ, ᱯᱷᱮᱢᱤᱞᱤ ᱦᱚᱲ ᱵᱟᱠᱷᱨᱟᱧ ᱥᱮᱵᱷᱤᱝᱮᱜᱼᱟ, ᱯᱷᱮᱢᱤᱞᱤ ᱦᱚᱲ ᱵᱟᱠᱷᱨᱟᱧ ᱠᱷᱚᱨᱪᱚᱭᱮᱜᱼᱟ, ᱤᱧ ᱵᱟᱠᱷᱨᱟ ᱫᱚ ᱪᱮᱫ ᱦᱚᱸ ᱵᱟᱝᱟ᱾ ᱦᱚᱨ ᱛᱤᱧ ᱪᱟᱞᱟᱜᱼᱟ, ᱢᱤᱫᱴᱟᱝ ᱪᱚᱠᱞᱮᱴ ᱦᱚᱸ ᱵᱟᱹᱧ ᱡᱚᱢᱟ, ᱜᱩᱴᱠᱟᱹ ᱵᱟᱹᱧ ᱡᱚᱢᱟ, ᱯᱟᱱ ᱵᱟᱹᱧ ᱡᱚᱢᱟ, ᱯᱩᱸᱜᱤ ᱵᱟᱹᱧ ᱧᱩᱭᱟ, ᱥᱤᱜᱟᱨᱮᱴ ᱵᱟᱹᱧ ᱧᱩᱭᱟ, ᱯᱟᱹᱨᱣᱟᱹ ᱵᱟᱹᱧ ᱧᱩᱭᱟ, ᱦᱟᱺᱰᱤ ᱵᱟᱹᱧ ᱧᱩᱭᱟ, ᱢᱟᱱᱮ ᱦᱚᱨᱛᱮ ᱪᱟᱞᱟᱜ ᱚᱠᱛᱚ᱾ ᱢᱟᱱᱮ ᱵᱩᱡᱷᱟᱹᱣ ᱛᱟᱵᱚᱱ ᱯᱮ, ᱛᱚᱵᱮ ᱱᱚᱣᱟ ᱠᱚᱨᱮ ᱡᱟᱦᱟᱸ ᱛᱤᱱᱟᱹᱜ ᱜᱮ ᱯᱩᱭᱥᱟᱹ ᱪᱟᱞᱟᱣ ᱠᱚᱜᱼᱟ, ᱚᱱᱟ ᱯᱷᱮᱢᱤᱞᱤ ᱦᱚᱲ ᱵᱟᱠᱷᱨᱟᱧ ᱠᱷᱚᱨᱪᱚᱭᱮᱜᱼᱟ᱾ ᱟᱫᱚ ᱛᱤᱱᱟᱹᱜ ᱴᱷᱤᱠᱤᱧ ᱠᱟᱹᱢᱤᱭᱮᱜᱼᱟ, ᱛᱤᱱᱟᱹᱜ ᱵᱷᱩᱞᱤᱧ ᱠᱟᱹᱢᱤᱭᱮᱜᱼᱟ, ᱚᱱᱟ ᱫᱚ ᱦᱟᱸᱜ ᱵᱟᱹᱧ ᱵᱟᱲᱟᱭᱟ᱾ ᱢᱮᱱᱠᱷᱟᱱ ᱡᱮᱦᱮᱛᱩ ᱤᱧ ᱵᱟᱵᱟ ᱵᱩᱞ ᱟᱛᱮ ᱮ ᱛᱟᱯᱟᱢ ᱛᱟᱦᱮᱸᱜᱼᱟ, ᱩᱱᱤ ᱵᱩᱞᱩᱜ ᱛᱟᱦᱮᱸᱜ ᱟᱭ, ᱩᱱᱤ ᱢᱟᱛᱟᱞᱮ ᱛᱟᱦᱮᱸ ᱠᱟᱱᱟᱭ, ᱤᱧ ᱚᱸᱰᱮ ᱠᱷᱚᱡ ᱥᱤᱠᱷᱱᱟᱹᱛ ᱤᱧ ᱧᱟᱢ ᱠᱮᱜᱼᱟ, ᱤᱧ ᱡᱤᱣᱤ ᱨᱮ ᱵᱟᱹᱧ ᱢᱟᱛᱟᱞᱚᱜᱼᱟ, ᱵᱤᱱ ᱢᱟᱛᱟᱞ ᱠᱟᱛᱮᱫ ᱥᱚᱝᱥᱟᱨ ᱪᱟᱞᱟᱜ ᱠᱟᱱᱟ ᱥᱮ ᱵᱟᱝᱟ, ᱚᱱᱟ ᱠᱟᱹᱴᱤᱡ ᱤᱧ ᱧᱮᱞ ᱧᱚᱜᱟ᱾ ᱟᱨ ᱚᱱᱟ ᱯᱨᱩᱯᱷ ᱥᱟᱱᱟᱧ ᱠᱟᱱᱟ ᱦᱟᱲᱟᱢᱚᱜ ᱫᱷᱟᱹᱵᱤᱡ, ᱛᱤᱱ ᱵᱷᱳᱨᱤᱧ ᱵᱟᱧᱪᱟᱜ ᱠᱟᱱᱟ᱾ ᱛᱚ ᱱᱚᱜᱼᱚᱭ ᱱᱚᱝᱠᱟ ᱤᱧ ᱟᱭᱳ ᱵᱟᱵᱟ ᱴᱷᱮᱡ ᱠᱷᱚᱡ ᱵᱟᱨᱭᱟ ᱡᱤᱱᱤᱥ ᱤᱧ ᱪᱮᱫ ᱠᱟᱜᱼᱟ᱾ ᱢᱤᱫᱴᱟᱝ ᱦᱩᱭᱩᱜ ᱠᱟᱱᱟ ᱠᱷᱟᱹᱯᱟᱹᱨᱤ, ᱟᱹᱠᱤᱱ ᱠᱤᱱ ᱠᱷᱟᱹᱯᱟᱹᱨᱤᱜ ᱛᱟᱦᱮᱸᱫ, ᱤᱧ ᱵᱟᱹᱧ ᱠᱷᱟᱹᱯᱟᱹᱨᱤᱜᱼᱟ, ᱟᱹᱠᱤᱱ ᱠᱤᱱ ᱵᱩᱞᱩᱜ ᱛᱟᱦᱮᱸᱫ, ᱤᱧ ᱵᱟᱹᱧ ᱵᱩᱞᱩᱜᱼᱟ᱾ ᱟᱫᱚ ᱛᱤᱱᱟᱹᱜ ᱴᱷᱤᱠᱚᱜ ᱠᱟᱱᱟ, ᱛᱤᱱᱟᱹᱜ ᱵᱷᱩᱞᱩᱜ ᱠᱟᱱᱟ, ᱚᱱᱟ ᱫᱚ ᱦᱟᱸᱜ ᱯᱨᱩᱯᱷ ᱫᱟᱲᱮᱭᱟᱜ ᱠᱟᱹᱱᱟᱹᱧ ᱥᱮ ᱵᱟᱝᱟ, ᱦᱟᱲᱟᱢᱮᱱ ᱯᱚᱨᱮ ᱦᱟᱸᱜ ᱵᱟᱲᱟᱭᱚᱜᱼᱟ, ᱦᱟᱲᱟᱢ ᱫᱷᱟᱹᱵᱤᱡ ᱛᱮ ᱛᱤᱱ ᱫᱷᱟᱣ ᱤᱧ ᱛᱟᱯᱟᱢ ᱠᱟᱱᱟ ᱥᱮ ᱵᱟᱝᱟ᱾ ᱟᱨ ᱱᱤᱛ ᱢᱟ ᱦᱟᱸᱜ ᱵᱟᱹᱧ ᱞᱟᱹᱭ ᱫᱟᱲᱮᱭᱟᱜ ᱠᱟᱱᱟ, ᱱᱤᱛ ᱫᱷᱟᱹᱵᱤᱡ ᱢᱟ ᱱᱚᱜᱼᱚᱭ 4 ᱥᱮᱨᱢᱟ ᱜᱟᱱ ᱦᱟᱸᱜ ᱦᱩᱭᱩᱜ ᱠᱟᱱᱟ, ᱪᱮᱫ ᱦᱚᱸ ᱵᱟᱝ ᱪᱤᱠᱟᱹ ᱠᱟᱱᱟ, ᱛᱟᱯᱟᱢ ᱠᱷᱟᱹᱯᱟᱹᱨᱤ ᱚᱱᱠᱟ ᱵᱟᱝ ᱦᱩᱭ ᱟᱠᱟᱱᱟ ᱟᱹᱞᱤᱧ ᱵᱷᱤᱛᱤᱨ ᱨᱮ᱾ ᱟᱫᱚ ᱯᱷᱤᱭᱩᱪᱟᱨᱟᱜ ᱠᱟᱛᱷᱟ, ᱚᱱᱟ ᱦᱟᱸᱜ ᱵᱟᱝ ᱦᱩᱭᱩᱜ ᱵᱟᱠᱷᱨᱟ ᱤᱧ ᱢᱟ ᱦᱟᱸᱜ ᱤᱧ ᱯᱞᱟᱱ ᱠᱟᱜᱼᱟ, ᱟᱜᱟᱢ ᱫᱤᱱ ᱨᱮ ᱪᱮᱫ ᱪᱤᱠᱟᱹᱜ ᱠᱟᱱᱟ ᱧᱮᱞ ᱦᱩᱭᱩᱜᱼᱟ᱾ ᱛᱚ ᱱᱚᱜᱼᱚᱭ ᱱᱚᱝᱠᱟ ᱠᱟᱛᱷᱟ, ᱵᱟᱝ ᱛᱟᱯᱟᱢ ᱠᱟᱛᱮᱫ ᱦᱚᱸ ᱥᱚᱝᱥᱟᱨ ᱪᱟᱞᱟᱜ ᱠᱟᱱ ᱜᱮᱭᱟ, ᱵᱟᱝ ᱵᱩᱞ ᱠᱟᱛᱮᱫ ᱦᱚᱸ ᱥᱚᱝᱥᱟᱨ ᱪᱟᱞᱟᱜ ᱠᱟᱱ ᱜᱮᱭᱟ᱾ ᱢᱮᱱᱠᱷᱟᱱ ᱵᱩᱡᱷᱟᱹᱣ ᱜᱮ ᱠᱟᱹᱴᱤᱡ ᱵᱚᱱ ᱦᱟᱱᱛᱮ ᱱᱟᱛᱮᱜ ᱠᱟᱱᱟ᱾ ᱡᱩᱫᱤ ᱴᱟᱠᱟ ᱯᱩᱭᱥᱟᱹ ᱯᱷᱮᱢᱤᱞᱤ ᱦᱚᱲ ᱵᱟᱠᱷᱨᱟ ᱵᱚᱱ ᱥᱮᱵᱷᱤᱝᱟ, ᱯᱷᱮᱢᱤᱞᱤ ᱦᱚᱲ ᱵᱟᱠᱷᱨᱟ ᱠᱟᱹᱴᱤᱡ ᱵᱚᱱ ᱩᱭᱦᱟᱹᱨ ᱠᱷᱟᱱ ᱫᱚ ᱥᱚᱝᱥᱟᱨ ᱟᱹᱰᱤ ᱨᱟᱹᱥᱠᱟᱹ ᱨᱚᱢᱚᱡᱽ ᱛᱮ ᱪᱟᱞᱟᱜᱼᱟ᱾ ᱚᱱᱟᱜᱮ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱫᱚ ᱥᱟᱱᱟᱢ ᱦᱚᱲ ᱵᱟᱠᱷᱨᱟ ᱱᱚᱣᱟ ᱠᱩᱠᱞᱤᱧ ᱫᱚᱦᱚᱭᱮᱫᱼᱟ, ᱠᱚᱢᱮᱱᱴ ᱛᱟᱵᱚᱱ ᱯᱮ, ᱱᱚᱜᱼᱚ ᱱᱚᱝᱠᱟ ᱠᱟᱹᱴᱤᱡ ᱠᱟᱹᱴᱤᱡ ᱠᱟᱛᱷᱟ ᱨᱮ ᱛᱟᱯᱟᱢ ᱛᱤᱱᱟᱹᱜ ᱴᱷᱤᱠᱚᱜ ᱠᱟᱱᱟ? ᱱᱚᱜᱼᱚᱭ ᱡᱮ ᱱᱟᱥᱮ ᱱᱟᱥᱮ ᱠᱟᱛᱷᱟ ᱨᱮ ᱛᱟᱯᱟᱢ ᱱᱤᱦᱟᱹᱛᱤ ᱜᱮ ᱫᱚᱨᱠᱟᱨ ᱥᱮ ᱵᱟᱝ ᱫᱚᱨᱠᱟᱨ ᱠᱟᱱᱟ? ᱥᱮ ᱱᱚᱝᱠᱟ ᱯᱨᱚᱵᱞᱮᱢ ᱡᱟᱦᱟᱸ ᱠᱚ ᱦᱤᱡᱩᱜ ᱠᱟᱱᱟ, ᱠᱟᱹᱴᱤᱡ ᱠᱟᱹᱴᱤᱡ ᱯᱨᱚᱵᱞᱮᱢ, ᱚᱠᱟ ᱞᱮᱠᱟ ᱛᱮᱵᱚᱱ ᱥᱚᱞᱵᱷᱟ? ᱥᱟᱱᱟᱢ ᱞᱮᱠᱟᱱᱟᱜ ᱠᱚᱢᱮᱱᱴ ᱛᱟᱵᱚᱱ ᱯᱮ, ᱠᱚᱢᱮᱱᱴ ᱛᱟᱺᱜᱤ ᱨᱤᱧ ᱛᱟᱦᱮᱱᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾